করতেছি। আমরা কি করতেছি? তুমি কে? তুমি কে? নিজে সকাল থেকে কথা কেন আসবা? তো আমরা বলছি তো এখানে কিন্তু লাশ করবো। ᱵᱷᱟᱨᱚᱛ ᱵᱟᱝᱞᱟᱫᱮᱥ ᱛᱟᱞᱟᱨᱮ ᱟᱪᱟᱱᱚᱠ ᱞᱟᱹᱲᱦᱟᱹᱭ ᱦᱩᱭ ᱫᱟᱲᱮᱭᱟᱜᱼᱟ ᱥᱮ ᱪᱮᱫ? ᱪᱮᱫᱟᱜ ᱥᱮ ᱢᱤᱫ ᱵᱟᱨ ᱵᱷᱟᱭᱨᱟᱞ ᱵᱷᱤᱰᱤᱭᱳ ᱠᱚ ᱧᱮᱞ ᱵᱟᱲᱟᱭ ᱛᱮ ᱱᱚᱝᱠᱟ ᱵᱩᱡᱷᱟᱹᱜ ᱠᱟᱱᱟ ᱡᱮ ᱵᱷᱟᱨᱚᱛ ᱟᱨ ᱵᱟᱝᱞᱟᱫᱮᱥ ᱛᱟᱞᱟ ᱨᱮᱫᱚ ᱟᱹᱰᱤ ᱵᱟᱹᱲᱤᱡ ᱞᱟᱹᱲᱦᱟᱹᱭ ᱦᱩᱭᱩᱜ ᱨᱮᱭᱟᱜ ᱥᱚᱢᱵᱷᱚᱵᱚᱱᱟ ᱜᱮ ᱢᱮᱱᱟᱜᱼᱟ᱾ ᱪᱮᱫᱟᱜ ᱥᱮ ᱱᱤᱭᱟᱹ ᱥᱤᱢᱟᱹ ᱵᱟᱵᱚᱫ ᱛᱮ, ᱵᱷᱟᱨᱚᱛ ᱵᱟᱝᱞᱟ ᱨᱮᱭᱟᱜ ᱡᱟᱦᱟᱸ ᱥᱤᱢᱟᱹ, ᱡᱟᱦᱟᱸ ᱛᱮ ᱠᱟᱴᱟ ᱛᱟᱨ ᱠᱚ ᱵᱮᱱᱟᱣᱮᱫ ᱠᱟᱱ, ᱚᱱᱟ ᱤᱫᱤ ᱠᱟᱛᱮᱫ ᱟᱹᱰᱤ ᱛᱮᱫ ᱟᱹᱰᱤ ᱜᱮ ᱨᱟᱯᱟᱪᱟᱜ ᱪᱟᱞᱟᱜ ᱠᱟᱱᱟ᱾ ᱛᱮᱦᱮᱧ ᱵᱚᱱ ᱧᱮᱞ ᱞᱮᱠᱷᱟᱡ ᱵᱮᱝᱜᱚᱞ ᱵᱚᱰᱟᱨ ᱟᱲᱮ, ᱵᱮᱝᱜᱚᱞ ᱵᱚᱰᱟᱨ ᱠᱷᱚᱱ ᱦᱚᱸ ᱚᱸᱰᱮ ᱦᱚᱸ ᱚᱱᱠᱟ ᱜᱮ ᱨᱟᱯᱟᱪᱟᱜ ᱪᱟᱞᱟᱜ ᱠᱟᱱᱟ᱾ ᱟᱨ ᱱᱚᱣᱟ ᱛᱨᱤᱯᱩᱨᱟ ᱟᱨ ᱵᱟᱝᱞᱟᱫᱮᱥ ᱵᱚᱰᱟᱨ, ᱚᱸᱰᱮ ᱦᱚᱸ ᱚᱱᱠᱟᱱᱟᱜ ᱜᱮ ᱧᱮᱞ ᱮᱱᱟ᱾ ᱪᱮᱫᱟᱜ ᱥᱮ ᱟᱨᱦᱚᱸ ᱚᱸᱰᱮ ᱫᱚ ᱵᱤᱮᱥᱮᱯᱷ ᱠᱚᱦᱚᱸ ᱵᱟᱝᱞᱟᱫᱮᱥ ᱨᱮᱱ ᱯᱟᱵᱽᱞᱤᱠ ᱴᱷᱮᱡ ᱚᱸᱰᱮ ᱠᱚ ᱫᱟᱞ ᱚᱪᱚᱜ ᱠᱟᱱ ᱨᱮᱭᱟᱜ ᱦᱚᱸ ᱢᱤᱫ ᱪᱤᱛᱟᱹᱨ ᱧᱮᱞᱚᱜ ᱠᱟᱱᱟ᱾ ᱛᱚ ᱚᱱᱟ ᱥᱮᱫ ᱞᱮᱠᱟᱛᱮ ᱵᱩᱡᱷᱟᱹᱜ ᱠᱟᱱᱟ ᱡᱮ ᱵᱷᱟᱨᱚᱛ ᱟᱨ ᱵᱟᱝᱞᱟᱫᱮᱥ ᱛᱟᱞᱟᱨᱮ ᱟᱹᱰᱤ ᱟᱪᱠᱟ ᱜᱮ ᱦᱩᱭ ᱫᱟᱲᱮᱭᱟᱜᱼᱟ ᱞᱟᱹᱲᱦᱟᱹᱭ ᱨᱮᱭᱟᱜ ᱥᱚᱢᱵᱷᱚᱵᱚᱱᱟ᱾ ᱪᱮᱫᱟᱜ ᱥᱮ ᱟᱨ ᱱᱚᱛᱮ ᱵᱚᱱ ᱧᱮᱞ ᱜᱮᱭᱟ, ᱦᱚᱞᱟ ᱢᱟᱦᱫᱮᱨ ᱨᱮᱭᱟᱜ ᱢᱤᱫ ᱨᱤᱯᱳᱨᱴ ᱜᱮᱵᱚᱱ ᱧᱮᱞ ᱞᱮᱠᱷᱟᱱ ᱡᱮ ᱟᱹᱫᱤᱵᱟᱹᱥᱤ ᱪᱷᱟᱛᱨᱚ ᱠᱚ, ᱪᱷᱟᱛᱨᱚ ᱥᱚᱝᱜᱚᱴᱷᱚᱱ ᱪᱮᱛᱟᱱ ᱨᱮ ᱚᱸᱰᱮ ᱦᱚᱸ ᱚᱱᱠᱟᱱᱟᱜ ᱜᱷᱚᱴᱚᱱᱟ ᱜᱮ ᱦᱩᱭ ᱠᱟᱱᱟ᱾ ᱪᱮᱫᱟᱜ ᱥᱮ ᱟᱹᱫᱤᱵᱟᱹᱥᱤ ᱪᱷᱟᱛᱨᱚ ᱥᱚᱝᱜᱚᱴᱷᱚᱱ ᱨᱮ ᱱᱮᱛᱟ ᱠᱟᱹᱢᱤᱭᱟᱹ ᱠᱚ ᱩᱱᱠᱩ ᱫᱷᱚᱨᱱᱟ ᱠᱟᱱ ᱚᱠᱛᱮ ᱨᱮ ᱚᱸᱰᱮᱱ ᱠᱚ ᱟᱨ ᱢᱤᱫᱴᱟᱝ ᱥᱚᱝᱜᱚᱴᱷᱚᱱ ᱠᱚ ᱛᱩᱞᱩᱡ ᱩᱱᱠᱩ ᱠᱚ ᱫᱟᱞ ᱦᱚᱪᱚ ᱟᱠᱟᱱᱟ᱾ ᱛᱚᱵᱮ ᱜᱚᱴᱟ ᱴᱟᱺᱰᱤ ᱜᱮ ᱵᱟᱝᱞᱟᱫᱮᱥ ᱨᱮᱫᱚ ᱡᱟᱦᱟᱸ ᱥᱮᱠᱷ ᱦᱟᱥᱤᱱᱟᱭ ᱛᱟᱦᱮᱸ ᱠᱟᱱ ᱯᱨᱚᱫᱷᱟᱱ ᱢᱚᱱᱛᱨᱤ, ᱩᱱᱤ ᱚᱪᱚᱜ ᱠᱟᱛᱮ, ᱩᱱᱤ ᱞᱟᱜᱟ ᱧᱤᱨ ᱛᱟᱭᱚᱢ ᱵᱟᱝᱞᱟᱫᱮᱥ ᱨᱮᱭᱟᱜ ᱚᱵᱚᱥᱛᱷᱟ ᱫᱚ ᱚᱠᱟ ᱥᱮᱫ ᱪᱟᱞᱟᱜ ᱠᱟᱱᱟ ᱟᱨ ᱵᱟᱝᱞᱟᱫᱮᱥ ᱫᱚ ᱪᱮᱫ ᱮ ᱠᱷᱚᱡᱚᱜ ᱠᱟᱱᱟ? ᱵᱷᱟᱨᱚᱛ ᱵᱟᱝᱞᱟ ᱞᱟᱹᱲᱦᱟᱹᱭ ᱨᱮᱭᱟᱜ ᱜᱮ ᱩᱱᱤ ᱫᱚ ᱥᱩᱵᱤᱫᱷᱟᱭ ᱠᱷᱚᱡᱚᱜ ᱠᱟᱱᱟ ᱥᱮ ᱚᱠᱟ ᱞᱮᱠᱟ? ᱪᱮᱫᱟᱜ ᱥᱮ ᱛᱮᱦᱮᱧ ᱵᱚᱱ ᱧᱮᱞᱟ, ᱥᱮᱠᱷ ᱦᱟᱥᱤᱱᱟ ᱚᱪᱚᱜ ᱛᱟᱭᱚᱢ ᱥᱮ ᱩᱱᱤ ᱠᱚ ᱚᱪᱚᱜ ᱠᱮᱫᱮ ᱛᱟᱭᱚᱢ, ᱞᱟᱜᱟ ᱠᱮᱫᱮ ᱛᱟᱭᱚᱢ ᱵᱟᱝᱞᱟᱫᱮᱥ ᱨᱮᱫᱚ ᱟᱹᱰᱤ ᱡᱩᱫᱟᱹ ᱨᱟᱡᱽᱱᱤᱛᱤ ᱵᱚᱞᱚ ᱟᱠᱟᱱᱟ᱾ ᱩᱱᱠᱩ ᱵᱟᱨ ᱵᱟᱨ ᱠᱚ ᱢᱮᱱᱫᱟ ᱱᱚᱣᱟ ᱫᱚ ᱱᱟᱣᱟ ᱵᱟᱝᱞᱟᱫᱮᱥ ᱠᱟᱱᱟ ᱟᱨ ᱱᱟᱣᱟ ᱵᱟᱝᱞᱟᱫᱮᱥ ᱨᱮᱭᱟᱜ ᱠᱟᱹᱱᱩᱱ ᱫᱚ ᱮᱴᱟᱜ ᱜᱮ ᱦᱩᱭᱩᱜᱼᱟ᱾ ᱚᱸᱰᱮ ᱡᱟᱦᱟᱸᱭ ᱠᱚ ᱥᱚᱝᱠᱷᱟ ᱞᱚᱜᱷᱩ ᱠᱟᱱᱟ ᱠᱚ, ᱟᱹᱫᱤᱵᱟᱹᱥᱤ ᱦᱚᱸ ᱚᱸᱰᱮ ᱥᱚᱝᱠᱷᱟ ᱞᱚᱜᱷᱩ ᱠᱟᱱᱟ ᱠᱚ, ᱥᱮ ᱦᱤᱱᱫᱩ ᱦᱚᱸ ᱵᱟᱝᱞᱟᱫᱮᱥ ᱨᱮᱫᱚ ᱥᱚᱝᱠᱷᱟ ᱞᱚᱜᱷᱩ ᱠᱟᱱᱟ ᱠᱚ, ᱚᱞᱯᱚ ᱥᱚᱝᱠᱷᱚᱠ ᱠᱟᱱᱟ ᱠᱚ, ᱩᱱᱠᱩ ᱪᱮᱛᱟᱱ ᱨᱮ ᱞᱟᱜᱟᱛᱟᱨ ᱥᱮᱠ ᱦᱟᱥᱤᱱᱟ ᱛᱟᱭᱚᱢ ᱞᱟᱜᱟᱛᱟᱨ ᱢᱤᱢᱤᱫ ᱜᱚᱴᱮᱱ ᱚᱥᱩᱵᱤᱫᱷᱟ, ᱴᱚᱨᱪᱟᱨᱤᱝ ᱦᱩᱭᱩᱜ ᱛᱮᱜᱮ ᱢᱮᱱᱟᱜᱼᱟ᱾ ᱢᱮᱱᱠᱷᱟᱱ ᱪᱮᱫᱟᱜ ᱱᱚᱝᱠᱟ ᱦᱩᱭᱩᱜ ᱠᱟᱱᱟ? ᱱᱚᱣᱟ ᱛᱟᱞᱟᱨᱮ ᱟᱨ ᱮᱴᱟᱜ ᱥᱚᱲᱡᱚᱱᱛᱨᱚ ᱥᱮ ᱮᱴᱟᱜ ᱨᱟᱡᱽᱡᱚ, ᱮᱴᱟᱜ ᱫᱤᱥᱚᱢ ᱨᱮᱭᱟᱜ, ᱮᱴᱟᱜ ᱨᱟᱥᱴᱨᱚ ᱨᱮᱭᱟᱜ ᱦᱚᱸ ᱛᱷᱚᱲᱟ ᱤᱝᱜᱤᱛ ᱢᱮᱱᱟᱜᱼᱟ ᱥᱮ ᱪᱤᱠᱟᱛᱮ? ᱪᱮᱫᱟᱜ ᱥᱮ ᱛᱮᱦᱮᱧ ᱵᱚᱱ ᱧᱮᱞ ᱞᱮᱠᱷᱟᱱ, ᱪᱮᱫᱟᱜ ᱥᱮ ᱵᱷᱟᱨᱚᱛ ᱟᱨ ᱵᱟᱝᱞᱟᱫᱮᱥ ᱡᱮ, ᱵᱟᱝᱞᱟᱫᱮᱥ ᱡᱮ ᱵᱷᱟᱨᱚᱛ ᱛᱩᱞᱩᱡ ᱞᱟᱹᱲᱦᱟᱹᱭᱮ ᱜᱚᱴᱟᱣ ᱟᱠᱟᱫ, ᱚᱠᱟ ᱥᱟᱨᱛᱷᱚ ᱛᱮ, ᱚᱠᱟ ᱥᱟᱦᱚᱥ ᱛᱮ ᱵᱷᱟᱨᱚᱛ ᱛᱩᱞᱩᱡ ᱞᱟᱹᱲᱦᱟᱹᱭ ᱫᱚᱭ ᱜᱚᱴᱟᱭᱮᱫ ᱠᱟᱱᱟ? ᱪᱮᱫᱟᱜ ᱥᱮ ᱢᱤᱫᱴᱟᱝ ᱟᱨᱢᱤ ᱨᱮ 50 ᱡᱚᱱ ᱟᱨᱢᱤ ᱵᱷᱟᱨᱚᱛ ᱨᱮᱱ, ᱱᱚᱣᱟ ᱨᱮᱭᱟᱜ ᱦᱤᱥᱟᱹᱵ ᱛᱷᱚᱲᱟ ᱜᱟᱱ ᱞᱟᱢᱥᱟᱢᱤᱧ ᱞᱟᱹᱭ ᱟᱵᱚᱱ ᱠᱟᱱ ᱛᱟᱵᱚᱱᱟ᱾ ᱪᱮᱫᱟᱜ ᱥᱮ ᱵᱷᱟᱨᱚᱛ ᱨᱮ ᱱᱚᱣᱥᱮᱱᱟ ᱢᱮᱱᱟᱜ ᱠᱚᱣᱟ 1,42,000, ᱟᱨ ᱵᱟᱝᱞᱟᱫᱮᱥ ᱨᱮ ᱛᱤᱱᱟᱹᱜ ᱢᱮᱱᱟᱜ ᱠᱚᱣᱟ ᱵᱟᱰᱟᱭ ᱯᱮ? ᱢᱟᱛᱨᱚ 25,000 ᱱᱚᱣᱥᱮᱱᱟ ᱢᱮᱱᱟᱜ ᱠᱚᱣᱟ ᱵᱟᱝᱞᱟᱫᱮᱥ᱾ ᱟᱨ ᱤᱱᱰᱤᱭᱟ ᱨᱮᱭᱟᱜ ᱮᱭᱟᱨ ᱯᱷᱳᱨᱥ, ᱤᱱᱰᱤᱭᱟ ᱨᱮᱱ ᱮᱭᱟᱨ ᱯᱷᱳᱨᱥ ᱱᱩᱠᱩ ᱛᱤᱱᱟᱹᱜ ᱢᱮᱱᱟᱜ ᱠᱚᱣᱟ ᱵᱟᱰᱟᱭ ᱯᱮ? 3,11,000᱾ ᱟᱨ ᱚᱱᱟ ᱵᱤᱯᱚᱨᱤᱛ ᱛᱮ ᱵᱟᱝᱞᱟᱫᱮᱥ ᱨᱮᱱ ᱛᱤᱱᱟᱹᱜ ᱢᱮᱱᱟᱜ ᱠᱚᱣᱟ? 17,000᱾ ᱟᱨ ᱟᱨᱦᱚᱸ ᱢᱮᱱᱟᱜᱼᱟ ᱮᱭᱟᱨᱠᱨᱟᱯᱴ, ᱤᱱᱰᱤᱭᱟ ᱨᱮᱭᱟᱜ ᱢᱮᱱᱟᱜᱼᱟ 2,296 ᱴᱤ, ᱟᱨ ᱵᱟᱝᱞᱟᱫᱮᱥ ᱨᱮᱭᱟᱜ ᱢᱮᱱᱟᱜᱼᱟ 216 ᱴᱤ᱾ ᱟᱨᱦᱚᱸ ᱥᱟᱵᱢᱮᱨᱤᱱ, ᱤᱱᱰᱤᱭᱟ ᱨᱮᱭᱟᱜ ᱦᱩᱭᱩᱜ ᱠᱟᱱᱟ ᱥᱮ ᱵᱷᱟᱨᱚᱛ ᱨᱮᱭᱟᱜ ᱦᱩᱭᱩᱜ ᱠᱟᱱᱟ 18 ᱴᱤ, ᱵᱟᱝᱞᱟᱫᱮᱥ ᱨᱮᱭᱟᱜ ᱦᱩᱭᱩᱜ ᱠᱟᱱᱟ ᱢᱟᱛᱨᱚ ᱵᱟᱨᱭᱟ ᱥᱟᱵᱢᱮᱨᱤᱱ᱾ ᱚᱱᱠᱟᱜᱮ ᱴᱮᱝᱠ ᱦᱚᱸ, ᱤᱱᱰᱤᱭᱟ ᱨᱮᱭᱟᱜ ᱴᱮᱝᱠ ᱦᱩᱭᱩᱜ ᱠᱟᱱᱟ 4,618 ᱴᱤ, ᱟᱨ ᱵᱟᱝᱞᱟᱫᱮᱥ ᱨᱮᱭᱟᱜ ᱦᱩᱭᱩᱜ ᱠᱟᱱᱟ 220 ᱴᱤ ᱢᱟᱛᱨᱚ᱾ ᱞᱟᱹᱲᱦᱟᱹᱭ ᱡᱟᱦᱟᱡᱽ ᱥᱮ ᱡᱩᱫᱽᱫᱷᱚ ᱵᱤᱢᱟᱱ, ᱤᱱᱰᱤᱭᱟ ᱨᱮᱭᱟᱜ ᱢᱮᱱᱟᱜᱼᱟ 606 ᱴᱤ, ᱟᱨ ᱵᱟᱝᱞᱟᱫᱮᱥ ᱨᱮᱭᱟᱜ ᱢᱮᱱᱟᱜᱼᱟ ᱢᱟᱛᱨᱚ 44 ᱴᱤ᱾ ᱛᱚᱵᱮ ᱱᱚᱜᱼᱚᱭ ᱡᱮ ᱵᱷᱟᱨᱚᱛ ᱛᱩᱞᱩᱡ ᱞᱟᱹᱲᱦᱟᱹᱭ ᱡᱮ ᱠᱷᱚᱡᱚᱜ ᱠᱟᱱ ᱵᱟᱝᱞᱟᱫᱮᱥ, ᱥᱮ ᱞᱟᱹᱲᱦᱟᱹᱭᱮ ᱡᱷᱩᱸᱠ ᱟᱠᱟᱱ, ᱥᱮ ᱥᱤᱢᱟᱹ ᱱᱤᱭᱟᱹᱛᱮ ᱦᱳᱠ ᱟᱨ ᱮᱴᱟᱜ ᱮᱴᱟᱜ ᱵᱮᱯᱟᱨ ᱛᱮ ᱦᱳᱠ, ᱡᱮ ᱵᱷᱟᱨᱚᱛ ᱛᱩᱞᱩᱡ ᱡᱮ ᱵᱷᱟᱨᱚᱛ ᱡᱮ ᱱᱚᱝᱠᱟᱭ ᱡᱚᱠᱟᱣ ᱫᱮ ᱠᱟᱱ, ᱛᱚᱵᱮ ᱪᱮᱫ ᱥᱟᱨᱛᱷᱚ ᱛᱮ? ᱠᱟᱡᱮ ᱱᱚᱣᱟ ᱥᱟᱨᱛᱷᱚ ᱨᱮᱫᱚ ᱱᱩᱭ ᱵᱟᱝᱞᱟᱫᱮᱥ ᱡᱮ ᱵᱷᱟᱨᱚᱛ ᱛᱩᱞᱩᱡ ᱞᱟᱹᱲᱦᱟᱹᱭ ᱠᱚ ᱞᱟᱦᱟᱣ ᱟᱠᱟᱫᱮᱭᱟ, ᱯᱟᱥᱮᱡ ᱛᱟᱭᱚᱢ ᱨᱮᱫᱚ ᱟᱨᱦᱚᱸ ᱠᱚᱭᱮᱠᱴᱤ ᱨᱟᱥᱴᱨᱚ ᱵᱟᱝᱞᱟᱫᱮᱥ ᱫᱚᱠᱚ ᱜᱩᱛᱩ ᱞᱟᱦᱟ ᱟᱠᱟᱫᱮᱭᱟ, ᱦᱚᱭᱛᱚ ᱜᱚᱲᱚᱣᱟᱭᱟ ᱠᱚ, ᱚᱱᱠᱟᱱᱟᱜ ᱜᱮ ᱵᱩᱡᱷᱟᱹᱜ ᱠᱟᱱᱟ᱾ ᱵᱟᱠᱷᱟᱡ ᱱᱚᱜᱼᱚᱭ ᱩᱱᱟᱹᱜ ᱥᱟᱢᱟᱱᱱᱚ ᱦᱟᱹᱛᱭᱟᱹᱨ ᱛᱮ, ᱩᱱᱟᱹᱜ ᱥᱟᱢᱟᱱᱱᱚ ᱵᱟᱭᱩ ᱥᱮᱱᱟ ᱛᱟᱭ, ᱩᱱᱟᱹᱜ ᱥᱟᱢᱟᱱᱱᱚ ᱟᱨᱢᱤ ᱢᱮᱱᱟᱜ ᱠᱚᱛᱟᱭ, ᱛᱚ ᱱᱩᱱᱟᱹᱜ ᱡᱮ ᱢᱤᱫᱴᱮᱱ ᱟᱨᱢᱤ ᱨᱮ 50,000 ᱟᱨᱢᱤ ᱵᱷᱟᱨᱚᱛ ᱨᱮᱱ ᱠᱚ ᱦᱩᱭᱩᱜᱼᱟ᱾ ᱵᱟᱝᱞᱟᱫᱮᱥ ᱨᱮᱱ ᱢᱤᱫᱴᱮᱱ ᱦᱩᱭᱩᱜ ᱠᱷᱟᱡ, ᱛᱚ ᱵᱷᱟᱨᱚᱛ ᱨᱮᱱ ᱫᱚ ᱢᱤᱫᱴᱮᱡ ᱟᱨᱢᱤ ᱵᱚᱱᱟᱢ ᱨᱮ 50,000 ᱠᱚ ᱦᱩᱭᱩᱜᱼᱟ, 50ᱴᱤ ᱟᱨᱢᱤ ᱠᱚ ᱦᱩᱭᱩᱜᱼᱟ᱾ ᱛᱚ ᱮᱱ ᱨᱮᱦᱚᱸ ᱡᱮ ᱱᱩᱭ ᱵᱟᱝᱞᱟᱫᱮᱥ ᱮ ᱴᱨᱮᱴ ᱨᱮ ᱵᱟᱲᱟᱭ ᱠᱟᱱ ᱵᱷᱟᱨᱚᱛ ᱨᱮ ᱞᱟᱹᱲᱦᱟᱹᱭ, ᱛᱚᱵᱮ ᱱᱤᱥᱪᱚᱭ ᱵᱩᱡᱷᱟᱹᱜ ᱠᱟᱱᱟ, ᱛᱚ ᱵᱟᱝᱞᱟᱫᱮᱥ ᱫᱚ ᱚᱠᱚᱭ ᱪᱚᱠᱚ ᱜᱩᱛᱩ ᱨᱟᱸᱜᱟᱣ ᱟᱠᱟᱫᱮᱭᱟ ᱥᱮ ᱩᱱᱤ ᱫᱚᱠᱚ ᱜᱩᱛᱩ ᱟᱠᱟᱫᱮᱭᱟ᱾ ᱩᱱᱠᱩ ᱛᱟᱭᱚᱢ ᱨᱮ ᱮᱴᱟᱜ ᱨᱟᱥᱴᱨᱚ ᱨᱮᱭᱟᱜ ᱜᱚᱲᱚ ᱢᱮᱱᱟᱜ ᱞᱮᱠᱟ ᱵᱩᱡᱷᱟᱹᱜ ᱠᱟᱱᱟ᱾ ᱛᱟᱭᱚᱢ ᱫᱤᱱ ᱨᱮ ᱦᱟᱸᱜ ᱵᱚᱱ ᱧᱮᱞ ᱤᱫᱤᱭᱟ ᱡᱮ ᱱᱚᱣᱟ ᱪᱮᱫ ᱦᱩᱭᱩᱜᱚᱜ ᱞᱟᱜᱟᱜ ᱠᱟᱱᱟ᱾ ᱠᱟᱨᱚᱱ ᱮᱱᱛᱮ ᱵᱚᱱ ᱵᱩᱡᱷᱟᱹᱣᱮᱫ ᱠᱟᱱᱟ ᱡᱮ ᱛᱨᱤᱯᱩᱨᱟ, ᱵᱷᱟᱨᱚᱛ ᱵᱟᱝᱞᱟ ᱵᱚᱰᱟᱨ ᱨᱮᱦᱚᱸ, ᱚᱸᱰᱮ ᱦᱚᱸ ᱵᱷᱟᱨᱚᱛ ᱨᱮᱱ ᱡᱟᱦᱟᱸᱭ ᱵᱤᱮᱥᱮᱯᱷ ᱠᱟᱱᱟ ᱠᱚ, ᱩᱱᱠᱩ ᱠᱚ ᱫᱟᱞ ᱦᱚᱪᱚ ᱠᱟᱱ ᱛᱟᱦᱮᱱᱟ, ᱵᱟᱱᱫᱩᱠ ᱠᱚ ᱪᱷᱤᱱᱛᱟᱹᱭᱮᱫ ᱠᱚ ᱛᱟᱦᱮᱱᱟ ᱚᱸᱰᱮᱱ ᱠᱚ ᱯᱟᱵᱽᱞᱤᱠ᱾ ᱟᱨ ᱳᱭᱮᱥᱴ ᱵᱮᱝᱜᱚᱞ ᱨᱮᱭᱟᱜ ᱥᱤᱢᱟᱹ ᱟᱲᱮ ᱛᱮᱦᱚᱸ ᱚᱱᱠᱟ ᱜᱮ ᱧᱮᱞᱚᱜ ᱠᱟᱱᱟ᱾ ᱛᱚᱵᱮ ᱵᱩᱡᱷᱟᱹᱜ ᱠᱟᱱᱟ, ᱛᱚ ᱱᱤᱥᱪᱚᱭ ᱞᱟᱹᱲᱦᱟᱹᱭ ᱨᱮᱭᱟᱜ ᱥᱚᱢᱵᱷᱟᱵᱚᱱᱟ ᱢᱮᱱᱟᱜᱼᱟ ᱥᱮ ᱵᱟᱹᱱᱩᱜᱼᱟ, ᱛᱷᱚᱲᱟ ᱫᱤᱱ ᱛᱟᱭᱚᱢ ᱠᱷᱟᱡ ᱜᱮ ᱱᱚᱣᱟ ᱨᱮ ᱦᱟᱸᱜ ᱵᱚᱱ ᱧᱮᱞᱟ᱾ ᱪᱮᱫᱟᱜ ᱥᱮ 2025 ᱥᱚᱱ ᱨᱮᱭᱟᱜ ᱡᱟᱱᱩᱣᱟᱨᱤ ᱥᱟᱞ ᱵᱚᱞᱚᱭᱮᱱ ᱞᱚᱜᱮ ᱞᱚᱜᱮ ᱛᱮᱜᱮ ᱱᱚᱜᱼᱚ ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱟᱫᱚ ᱛᱟᱭᱚᱢ ᱫᱤᱱ ᱨᱮᱵᱚᱱ ᱵᱩᱡᱷᱟᱹᱣᱟ ᱡᱮ ᱥᱟᱹᱨᱤᱭᱟᱜ ᱵᱟᱝᱞᱟᱫᱮᱥ ᱫᱚ ᱵᱷᱟᱨᱚᱛ ᱨᱮ ᱞᱟᱹᱲᱦᱟᱹᱭᱟ ᱥᱮ ᱵᱟᱭ ᱞᱟᱹᱲᱦᱟᱹᱭᱟ, ᱥᱚᱢᱚᱭ ᱨᱮᱜᱮ ᱦᱟᱸᱜ ᱵᱚᱱ ᱧᱮᱞᱟ᱾ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ ᱛᱮᱦᱮᱧ ᱵᱟᱰᱟᱭ ᱦᱚᱪᱚᱭᱮᱫ ᱯᱮᱭᱟ ᱡᱮ ᱥᱚᱢᱚᱭ ᱨᱮ ᱦᱟᱸᱜ ᱵᱚᱱ ᱧᱮᱞᱟ ᱱᱚᱣᱟ ᱪᱮᱫ ᱪᱤᱠᱟᱹᱜ ᱠᱟᱱᱟ᱾ Assam Focus.